ᱟᱠᱚ ᱪᱮᱛᱟᱱ ᱨᱮ ᱫᱟᱞ ᱛᱚᱞ ᱫᱚ ᱵᱟᱝ ᱦᱩᱭᱩᱜ ᱠᱟᱱᱟ ᱥᱮ? ᱵᱟᱠᱚ ᱞᱟᱹᱭ ᱫᱟ, ᱵᱟᱠᱚ ᱞᱟᱹᱭ ᱫᱟ ᱫᱟᱞ ᱫᱚ᱾ ᱟᱪᱪᱷᱟ, ᱴᱷᱤᱠ ᱜᱮᱭᱟ᱾ ᱦᱮᱸ᱾ ᱟᱪᱪᱷᱟ, ᱟᱵᱚ ᱫᱚ ᱥᱟᱱᱛᱤ ᱛᱮᱜᱮ ᱵᱚ ᱛᱟᱦᱮᱱᱟ, ᱟᱵᱚ ᱢᱟ ᱡᱟᱦᱟᱸ ᱥᱟᱞᱟᱜ ᱵᱟᱵᱚ ᱡᱷᱚᱜᱽᱲᱟᱜᱼᱟ᱾ ᱮᱱ ᱦᱤᱞᱳᱜ ᱡᱟᱦᱟᱸ ᱜᱷᱚᱴᱚᱱᱟ ᱦᱩᱭᱱᱟ, ᱪᱚᱞᱚ ᱚᱱᱟ ᱪᱮᱫ ᱤᱧ ᱢᱮᱱᱟ, ᱥᱚᱨᱦᱟᱭ ᱵᱟᱥᱠᱮ ᱛᱟᱦᱮᱸ ᱠᱟᱱᱟ ᱯᱟᱥᱮ? ᱥᱟᱠᱨᱟᱛ, ᱥᱟᱠᱨᱟᱛ, ᱦᱮᱸ᱾ ᱫᱚᱥᱟᱨ ᱦᱤᱞᱳᱜ ᱫᱚ ᱵᱟᱥᱠᱮ ᱯᱟᱲᱟᱣ ᱮᱱᱟ, 20 ᱛᱟᱹᱨᱤᱠᱷ᱾ ᱦᱮᱸ, ᱦᱮᱸ, ᱦᱮᱸ᱾ ᱟᱫᱚ ᱟᱵᱚ ᱫᱚ ᱡᱟᱦᱟᱸ ᱥᱟᱞᱟᱜ ᱫᱚ ᱵᱟᱵᱚ ᱞᱟᱜᱟᱜᱼᱟ, ᱟᱵᱚ ᱫᱚ ᱢᱚᱡᱽ ᱛᱮᱜᱮ ᱵᱚ ᱛᱟᱦᱮᱱᱟ᱾ ᱧᱮᱞᱟᱵᱚ ᱞᱟᱦᱟ ᱥᱮᱱ ᱡᱩᱫᱤ ᱪᱮᱛᱟᱱ ᱫᱷᱟᱯ ᱨᱮ ᱡᱟᱦᱟᱸᱭ ᱦᱚᱲ ᱢᱮᱱᱟᱜ ᱥᱟᱱᱟᱢ ᱠᱚᱜᱮ ᱡᱚᱦᱟᱨ, ᱯᱟᱥᱱᱟᱣ ᱯᱮᱡᱽ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱫᱚ ᱟᱥᱟᱢ ᱫᱤᱥᱚᱢ ᱨᱮ ᱟᱵᱚ ᱥᱟᱱᱛᱟᱲ ᱠᱚ ᱪᱮᱛᱟᱱ ᱨᱮ ᱟᱹᱰᱤ ᱜᱮ ᱵᱟᱹᱲᱤᱡ ᱱᱟᱦᱟᱪᱟᱨ ᱦᱩᱭᱱᱟ, ᱚᱱᱟ ᱱᱟᱦᱟᱪᱟᱨ ᱦᱩᱭ ᱠᱟᱛᱮ ᱡᱟᱦᱟᱸ ᱫᱚ ᱵᱟᱨᱭᱟ ᱜᱮ ᱱᱚᱝᱠᱟ ᱥᱟᱱᱛᱟᱞᱤ ᱤᱱᱰᱟᱥᱴᱨᱤ ᱨᱮ ᱦᱮᱱᱟᱜ ᱟᱠᱟᱫ ᱠᱤᱱ ᱦᱤᱨᱳ, ᱡᱟᱦᱟᱸᱭ ᱫᱚ ᱚᱱᱟ ᱨᱮᱱᱟᱜ ᱠᱷᱳᱡᱽ ᱠᱷᱚᱵᱚᱨ ᱥᱮ ᱚᱸᱰᱮ ᱪᱟᱞᱟᱣ ᱠᱟᱛᱮ ᱚᱸᱰᱮᱱᱟᱜ ᱵᱮᱥ ᱵᱟᱹᱲᱤᱡ ᱵᱟᱲᱟᱭ ᱨᱮᱱᱟᱜ ᱠᱤᱱ ᱨᱤᱠᱟᱹ ᱠᱮᱜᱼᱟ᱾ ᱥᱟᱶᱛᱮ ᱯᱨᱤᱭᱚ ᱦᱮᱢᱵᱨᱚᱢ ᱥᱟᱶᱛᱮ ᱡᱷᱟᱲᱠᱷᱚᱸᱰ ᱨᱮᱱ ᱞᱚᱠᱷᱚᱱ ᱥᱚᱨᱮᱱ ᱜᱚᱢᱠᱮ ᱛᱟᱹᱠᱤᱱ ᱢᱳᱵᱟᱭᱤᱞ ᱛᱮ ᱵᱩᱜᱤ ᱵᱟᱹᱲᱤᱡ ᱠᱤᱱ ᱜᱟᱞᱢᱟᱨᱟᱜ ᱠᱟᱱ ᱛᱟᱦᱮᱱᱟ ᱥᱮ ᱠᱩᱞᱤ ᱵᱩᱡᱽ᱾ ᱢᱮᱱᱠᱷᱟᱱ ᱛᱮᱦᱮᱧ ᱡᱷᱟᱲᱠᱷᱚᱸᱰ ᱠᱷᱚᱱ ᱪᱟᱞᱟᱣ ᱠᱟᱛᱮ ᱟᱥᱟᱢ ᱛᱮ ᱥᱮᱴᱮᱨ ᱟᱠᱟᱱ ᱞᱚᱠᱷᱚᱱ ᱥᱚᱨᱮᱱ ᱜᱚᱢᱠᱮ, ᱡᱟᱦᱟᱸ ᱫᱚ ᱨᱤᱭᱮᱞ ᱨᱮ ᱩᱱᱠᱤᱱ ᱢᱤᱫᱴᱮᱡ ᱥᱴᱟᱨ ᱵᱚᱱ ᱢᱮᱱ ᱫᱟᱲᱮᱭᱟᱠᱤᱱ, ᱡᱟᱦᱟᱸ ᱫᱚ ᱟᱠᱚ ᱪᱮᱦᱨᱟ ᱯᱚᱯᱩᱞᱟᱨ ᱞᱟᱹᱜᱤᱫ ᱥᱮ ᱟᱠᱚᱣᱟᱜ ᱡᱟᱛᱨᱟ ᱡᱟᱦᱟᱸ ᱦᱩᱭᱩᱜ ᱠᱟᱱ ᱛᱮ ᱥᱤᱱᱮᱢᱟ ᱨᱮᱱᱟᱜ ᱨᱤᱞᱤᱡᱽ ᱦᱩᱭᱩᱜ ᱞᱟᱦᱟ ᱨᱮ ᱢᱟᱛᱚ ᱟᱹᱰᱤ ᱟᱭᱢᱟ ᱱᱚᱝᱠᱟ ᱦᱤᱨᱳ ᱠᱚ ᱦᱤᱡᱩᱜ ᱛᱟᱦᱮᱱᱟ ᱡᱮ ᱱᱤᱱᱟᱹᱜ ᱛᱟᱹᱨᱤᱠᱷ ᱦᱤᱞᱳᱜ ᱱᱚᱣᱟ ᱥᱤᱱᱮᱢᱟ ᱦᱚᱞ ᱨᱮ ᱤᱧᱟᱹᱜ ᱯᱷᱤᱞᱢ ᱞᱟᱜᱟᱜ ᱠᱟᱱᱟ᱾ ᱥᱟᱶᱛᱮ ᱤᱧ ᱦᱚᱸ ᱚᱸᱰᱮ ᱥᱮᱴᱮᱨᱤᱧ ᱛᱟᱦᱮᱱ ᱠᱟᱱ, ᱟᱹᱰᱤ ᱟᱭᱢᱟ ᱱᱚᱝᱠᱟ ᱢᱳᱵᱟᱭᱤᱞ ᱠᱚᱨᱮ ᱥᱮ ᱤᱱᱥᱴᱟᱜᱨᱟᱢ ᱨᱮ ᱵᱮᱱᱟᱣ ᱠᱟᱛᱮ ᱠᱚ ᱟᱲᱟᱜᱼᱟ᱾ ᱢᱮᱱᱠᱷᱟᱱ ᱨᱤᱭᱮᱞ ᱡᱟᱦᱟᱸ ᱫᱚ ᱯᱷᱤᱞᱢ ᱨᱮᱢᱟ ᱦᱮᱸ ᱜᱮ, ᱨᱤᱭᱮᱞ ᱞᱟᱭᱤᱯᱷ ᱨᱮᱦᱚᱸ ᱱᱚᱝᱠᱟ ᱜᱮ ᱵᱟᱨᱭᱟ ᱦᱤᱨᱳ ᱠᱤᱱ ᱧᱮᱞ ᱞᱮᱱᱟ, ᱡᱟᱦᱟᱸ ᱫᱚ ᱥᱟᱱᱛᱟᱞᱤ ᱤᱱᱰᱟᱥᱴᱨᱤ ᱨᱮ ᱠᱤᱱ ᱦᱤᱡᱩᱜ ᱠᱟᱱ ᱯᱨᱤᱭᱚ ᱦᱮᱢᱵᱨᱚᱢ ᱥᱟᱶᱛᱮ ᱞᱚᱠᱷᱚᱱ ᱥᱚᱨᱮᱱ ᱜᱚᱢᱠᱮ ᱛᱟᱹᱠᱤᱱ᱾ ᱛᱚ ᱚᱱᱟ ᱛᱮᱜᱮ ᱟᱹᱞᱤᱧ ᱥᱮᱫ ᱠᱷᱚᱱ ᱦᱚᱸ ᱞᱚᱠᱷᱚᱱ ᱥᱚᱨᱮᱱ ᱜᱚᱢᱠᱮ ᱥᱟᱶᱛᱮ ᱯᱨᱤᱭᱚ ᱦᱮᱢᱵᱨᱚᱢ ᱟᱹᱰᱤ ᱥᱟᱭ ᱥᱟᱭ ᱥᱟᱨᱦᱟᱣ ᱞᱤᱧ ᱮᱢᱟ ᱠᱤᱱᱟ, ᱡᱮ ᱥᱟᱹᱨᱤᱜᱮ ᱡᱟᱦᱟᱸ ᱜᱷᱟᱹᱲᱤᱡ ᱫᱚ ᱡᱟᱦᱟᱸ ᱞᱮᱠᱟ ᱜᱮ, ᱢᱮᱱᱠᱷᱟᱱ ᱱᱚᱜᱼᱚ ᱱᱚᱝᱠᱟ ᱟᱵᱚ ᱥᱟᱱᱛᱟᱲ ᱠᱚ ᱪᱮᱛᱟᱱ ᱨᱮ ᱵᱟᱹᱲᱤᱡ ᱱᱟᱦᱟᱪᱟᱨ ᱦᱩᱭᱩᱜ ᱥᱮ ᱪᱷᱟᱹᱛᱤᱠ ᱠᱚ ᱟᱵᱚ ᱠᱚ ᱪᱮᱛᱟᱱ ᱨᱮ ᱵᱟᱹᱲᱤᱡ ᱠᱚ ᱠᱟᱹᱢᱤ ᱥᱮ ᱟᱵᱚᱣᱟᱜ ᱦᱚᱠ ᱟᱹᱭᱫᱟᱹᱨ ᱠᱚ ᱦᱟᱛᱟᱣ ᱨᱮᱫᱚ ᱡᱚᱛᱚ ᱢᱟᱲᱟᱝ ᱨᱮᱵᱚᱱ ᱦᱤᱡᱩᱜ ᱢᱟ᱾ ᱥᱟᱱᱟᱢ ᱠᱷᱚᱱ ᱞᱟᱦᱟ ᱚᱱᱟ ᱜᱮ ᱠᱟᱱᱟ, ᱡᱩᱫᱤ ᱟᱢ ᱜᱮ ᱵᱟᱢ ᱛᱟᱦᱮᱱᱟ, ᱟᱢᱟᱜ ᱟᱹᱭᱫᱟᱹᱨᱤ ᱜᱮ ᱵᱟᱝ ᱛᱟᱦᱮᱱᱟ, ᱦᱚᱠ ᱵᱟᱝ ᱛᱟᱦᱮᱱᱟ, ᱟᱢᱟᱜ ᱚᱥᱛᱤᱛ ᱜᱮ ᱵᱟᱝ ᱛᱟᱦᱮᱱᱟ, ᱮᱱᱠᱷᱟᱱ ᱟᱢ ᱦᱤᱨᱳ ᱠᱟᱛᱮ ᱫᱚ ᱚᱠᱚᱭᱮ ᱧᱮᱞ ᱢᱮᱭᱟ? ᱱᱚᱝᱠᱟ ᱫᱚ ᱵᱟᱝ ᱦᱩᱭ ᱫᱟᱲᱮᱭᱟᱜᱼᱟ ᱢᱮᱱᱛᱮ ᱟᱢ ᱟᱹᱰᱤ ᱞᱟᱹᱴᱩ ᱦᱤᱨᱳᱢ ᱵᱮᱱᱟᱣ ᱮᱱᱟ, ᱢᱮᱱᱠᱷᱟᱱ ᱫᱤᱠᱩ ᱥᱮ ᱪᱷᱟᱹᱛᱤᱠ ᱠᱚ ᱧᱮᱞᱮᱫ ᱢᱮᱭᱟ ᱥᱮ ᱵᱷᱤᱰᱤᱭᱳ ᱠᱚ ᱧᱮᱞᱮᱫ ᱛᱟᱢ᱾ ᱱᱤᱱᱟᱹᱜ ᱠᱣᱟᱞᱤᱴᱤ ᱫᱚ ᱵᱟᱹᱱᱩᱜ ᱟᱠᱟᱫ ᱥᱟᱱᱛᱟᱲ ᱠᱚ ᱦᱤᱨᱳ ᱪᱮᱛᱟᱱ ᱨᱮ᱾ ᱛᱚ ᱚᱱᱟ ᱞᱮᱠᱟᱛᱮ ᱪᱮᱫ ᱞᱮᱠᱟ ᱜᱮ ᱟᱵᱚ ᱤᱱᱰᱟᱥᱴᱨᱤ ᱞᱟᱹᱜᱤᱫ ᱵᱚᱱ ᱠᱟᱹᱢᱤ ᱠᱟᱱᱟ, ᱥᱟᱱᱛᱟᱞᱤ ᱵᱷᱟᱥᱟ ᱞᱟᱹᱜᱤᱫ, ᱦᱟᱥᱟ ᱞᱟᱹᱜᱤᱫ ᱵᱚᱱ ᱠᱟᱹᱢᱤ ᱠᱟᱱᱟ, ᱚᱱᱠᱟ ᱜᱮ ᱟᱵᱚᱣᱟᱜ ᱟᱹᱫᱤᱵᱟᱹᱥᱤ ᱪᱮᱛᱟᱱ ᱨᱮ ᱡᱟᱦᱟᱱᱟᱜ ᱠᱚᱪᱞᱚᱱ ᱦᱩᱭᱩᱜ ᱠᱟᱱ, ᱡᱟᱦᱟᱸ ᱨᱮᱜᱮ ᱪᱮᱫ ᱞᱮᱠᱟ ᱟᱵᱚ ᱮᱠᱴᱤᱵᱷ ᱵᱚᱱ ᱛᱟᱦᱮᱱ ᱠᱟᱱ ᱥᱳᱥᱟᱞ ᱢᱤᱰᱤᱭᱟ ᱨᱮ, ᱚᱱᱠᱟ ᱜᱮ ᱡᱚᱛᱚ ᱦᱤᱨᱳ ᱠᱚ ᱥᱮ ᱦᱤᱨᱳᱭᱤᱱ ᱠᱚ ᱥᱮ ᱥᱩᱥᱟᱹᱨᱤᱭᱟᱹ ᱠᱚ ᱥᱮ ᱢᱟᱨᱟᱝ ᱦᱩᱫᱟᱹ ᱨᱮᱠᱚ ᱫᱩᱲᱩᱵ ᱠᱟᱱ, ᱡᱚᱛᱚ ᱱᱚᱝᱠᱟ ᱮᱠᱴᱤᱵᱷ ᱵᱚᱱ ᱛᱟᱦᱮᱱ ᱢᱟ ᱟᱨ ᱮᱠ ᱫᱩᱥᱨᱮ ᱨᱮᱭᱟᱜ ᱜᱚᱲᱚ ᱵᱚᱱ ᱪᱟᱞ ᱢᱟ᱾ ᱛᱚ ᱜᱟᱛᱮ ᱠᱚ, ᱫᱮᱞᱟ ᱮᱱᱠᱷᱟᱱ ᱛᱷᱚᱲᱟ ᱜᱟᱱ ᱱᱚᱣᱟ ᱵᱷᱤᱰᱤᱭᱳ ᱠᱞᱤᱯ ᱵᱚᱱ ᱧᱮᱞ ᱞᱮᱜᱮ, ᱡᱮ ᱞᱚᱠᱠᱷᱚᱱ ᱥᱚᱨᱮᱱ ᱪᱟᱞᱟᱣ ᱠᱟᱛᱮ ᱚᱸᱰᱮ ᱪᱮᱫ ᱞᱮᱠᱟ ᱚᱸᱰᱮᱱᱟᱜ ᱦᱟᱞ ᱪᱟᱞ ᱵᱮᱥ ᱵᱟᱹᱲᱤᱡ ᱮ ᱵᱟᱲᱟᱭᱮᱫ ᱠᱟᱱᱟ᱾ ᱫᱮᱞᱟ ᱮᱱᱠᱷᱟᱱ ᱵᱚᱱ ᱧᱮᱞ ᱠᱟᱜ ᱞᱮᱜᱮ ᱱᱚᱣᱟ ᱵᱷᱤᱰᱤᱭᱳ ᱮᱛᱚᱦᱚᱵ ᱠᱟᱜ ᱞᱮᱜᱮ᱾ ᱚᱱᱛᱮ ᱛᱷᱤᱭᱟᱹ ᱛᱷᱤᱭᱟᱹ ᱛᱮᱜᱮ ᱡᱷᱤᱡ ᱮᱱᱟ᱾ ᱡᱷᱤᱡ ᱠᱷᱟᱡ ᱫᱚ ᱛᱟᱭᱚᱢ ᱚᱨ ᱦᱩᱭᱩᱜ ᱠᱟᱱ᱾ ᱜᱟᱞᱢᱟᱨᱟᱣ ᱵᱚᱞᱮ ᱦᱩᱭᱩᱜᱚᱜ ᱠᱟᱱᱟ᱾ ᱟᱯᱮ ᱦᱚᱸ ᱠᱮᱢᱯ ᱨᱮᱯᱮ ᱛᱟᱦᱮᱸ ᱠᱟᱱᱟ? ᱦᱮᱸ, ᱟᱞᱮ ᱦᱚᱸ ᱠᱮᱢᱯ ᱨᱮ᱾ ᱛᱤᱥᱚᱜ ᱯᱮ ᱨᱩᱣᱟᱹᱲ ᱮᱱᱟ? ᱦᱚᱞᱟ ᱞᱮ ᱦᱮᱡ ᱠᱟᱱᱟ᱾ ᱢᱮᱱ ᱠᱮᱫᱟ ᱠᱚ ᱪᱟᱞᱟᱜ ᱟᱵᱚᱱ᱾ ᱟᱫᱚ ᱚᱱᱟᱛᱮ ᱦᱮᱸ ᱢᱟ ᱪᱟᱞᱟᱜ ᱠᱷᱟᱡ ᱫᱚ ᱪᱟᱞᱟᱣ ᱦᱩᱭᱩᱜᱼᱟ᱾ ᱦᱩᱭᱩᱜ ᱠᱟᱱᱟ ᱵᱟᱝ, ᱦᱚᱲ ᱟᱭᱢᱟ ᱦᱚᱲ ᱞᱮ, ᱟᱫᱚ ᱚᱱᱟᱛᱮ ᱪᱤᱞᱠᱤ ᱫᱚᱞᱮ ᱟᱹᱜᱩ ᱟᱠᱟᱫᱼᱟ᱾ ᱟᱫᱚ ᱚᱲᱟᱜ ᱫᱚ ᱵᱟᱹᱱᱩᱜ ᱛᱟᱞᱮᱭᱟ, ᱟᱫᱚ ᱚᱱᱟ ᱚᱲᱟᱜ ᱨᱮᱜᱮ ᱱᱚᱣᱟ ᱡᱮᱨᱮᱫ ᱫᱚᱠᱚ ᱡᱮᱨᱮᱫ ᱫᱟ, ᱛᱷᱚᱲᱟ ᱵᱟᱴᱟᱢ ᱛᱟᱦᱮᱸ ᱠᱟᱱᱟ᱾ ᱟᱫᱚ ᱮᱱᱛᱮ ᱚᱲᱟᱜ ᱛᱮᱫ ᱫᱚ ᱵᱮᱡᱟᱭ ᱨᱮ ᱮᱱᱛᱮ ᱵᱟᱝ ᱵᱚᱞᱚ ᱞᱮᱱᱟ, ᱟᱫᱚ ᱱᱚᱣᱟ ᱨᱮᱜᱮ ᱥᱟᱢᱟᱱ ᱠᱚᱞᱮ ᱟᱹᱜᱩ ᱟᱠᱟᱫᱟ᱾ ᱛᱤᱱᱟᱹᱜ ᱦᱚᱲ ᱢᱮᱱᱟᱜ ᱯᱮᱭᱟ ᱱᱚᱰᱮ ᱫᱚ? ᱱᱚᱰᱮ ᱫᱚ ᱟᱞᱮ ᱜᱷᱟᱨᱚᱸᱡᱽ ᱨᱮᱱ ᱜᱮ ᱢᱮᱱᱟᱜ ᱞᱮᱭᱟ᱾ ᱯᱷᱮᱢᱮᱞᱤ ᱟᱴ ᱡᱚᱱ ᱢᱮᱱᱟᱜ ᱞᱮᱭᱟ᱾ ᱟᱴ ᱡᱚᱱ ᱢᱮᱱᱟᱜ ᱯᱮᱭᱟ? ᱦᱮᱸ᱾ ᱪᱮᱫ ᱠᱚ ᱡᱮᱨᱮᱫ ᱮᱱ ᱛᱟᱯᱮᱭᱟ? ᱦᱩᱲᱩ ᱪᱟᱣᱞᱮ, ᱦᱩᱲᱩ ᱪᱟᱣᱞᱮ, ᱠᱤᱪᱨᱤᱡ ᱠᱷᱟᱹᱰᱩᱣᱟᱹᱜ ᱡᱚᱛᱚ ᱛᱟᱦᱮᱸ ᱠᱟᱱ ᱛᱟᱞᱮᱭᱟ᱾ ᱫᱚᱠᱟᱱ ᱨᱮᱭᱟᱜ ᱥᱟᱢᱟᱱ ᱠᱚ ᱛᱟᱦᱮᱸ ᱠᱟᱱ ᱛᱟᱞᱮᱭᱟ, ᱡᱚᱛᱚ ᱞᱚ ᱪᱟᱵᱟᱭᱮᱱᱟ᱾ ᱟᱪᱪᱷᱟ, ᱪᱮᱫ ᱫᱚᱠᱟᱱ ᱛᱟᱦᱮᱸ ᱠᱟᱱ ᱛᱟᱯᱮᱭᱟ? ᱪᱟ ᱫᱚᱠᱟᱱ ᱛᱟᱦᱮᱸ ᱠᱟᱱᱟ᱾ ᱪᱟ ᱫᱚᱠᱟᱱ, ᱦᱮᱸ᱾ ᱟᱨ ᱫᱚᱠᱟᱱ ᱫᱚ? ᱠᱟᱹᱨᱤᱜᱚᱨ᱾ ᱟᱫᱚ ᱥᱟᱢᱟᱱ ᱫᱚ ᱚᱲᱟᱜ ᱨᱮᱜᱮ ᱞᱮ ᱫᱚᱦᱚᱭᱮᱫ ᱛᱟᱦᱮᱱᱟ, ᱥᱟᱢᱟᱱ ᱫᱚ ᱡᱚᱛᱚ ᱞᱚ ᱪᱟᱵᱟᱭᱮᱱ ᱛᱟᱞᱮᱭᱟ᱾ ᱦᱳᱭ᱾ ᱱᱤᱛᱚᱜ ᱱᱚᱣᱟ ᱨᱮᱭᱟᱜ EMI ᱢᱟ ᱪᱟᱞᱟᱜ ᱠᱟᱱ ᱜᱮᱭᱟ᱾ ᱦᱮᱸ᱾ ᱱᱚᱣᱟ ᱛᱮᱜᱮ ᱢᱟᱱᱮ ᱜᱷᱟᱨᱚᱸᱡᱽ ᱫᱚ ᱪᱟᱞᱟᱜ ᱠᱟᱱ ᱛᱟᱦᱮᱱᱟ᱾ ᱵᱟᱠᱚ ᱪᱮᱠᱟ ᱞᱮᱫᱮ, ᱤᱱᱠᱟ ᱜᱮᱠᱚ ᱵᱟᱹᱜᱤ ᱦᱚᱴᱚ ᱟᱫᱮᱭᱟ᱾ ᱵᱚᱞᱮ ᱮᱢᱚᱱ ᱛᱷᱚᱲᱟ ᱥᱤᱨᱤᱭᱟᱥ ᱜᱮᱭᱟ᱾ ᱟᱫᱚ ᱧᱤᱫᱟᱹ 12 ᱵᱟᱡᱮ ᱜᱟᱱ ᱵᱚᱞᱮ ᱦᱮᱡ ᱠᱟᱛᱮ ᱠᱚ ᱤᱫᱤ ᱠᱟᱫᱮᱭᱟ ᱚᱱᱛᱮ ᱪᱷᱟᱴᱠᱟ ᱥᱮᱫ ᱨᱮ, ᱡᱟᱦᱟᱸ ᱞᱮᱠᱟᱛᱮ ᱩᱰᱩᱠ ᱠᱟᱛᱮ ᱚᱱᱛᱮ ᱨᱮ ᱵᱚᱞᱮ ᱪᱷᱟᱴᱠᱟ ᱥᱮᱫ ᱨᱮ ᱫᱩᱲᱩᱵ ᱠᱟᱱ ᱛᱟᱦᱮᱱᱟ ᱚᱱᱛᱮ ᱨᱮ᱾ ᱟᱫᱚ ᱚᱱᱛᱮ ᱨᱮᱠᱚ ᱧᱟᱢ ᱠᱮᱫᱮᱭᱟ᱾ ᱤᱫᱤ ᱦᱚᱲ ᱦᱚᱸᱠᱚ ᱜᱩᱱᱟᱹᱱᱚᱜ ᱠᱟᱱ ᱛᱟᱦᱮᱱᱟ, ᱚᱠᱚᱭ ᱫᱚ ᱱᱩᱭ ᱫᱚᱭ ᱜᱚᱡ ᱮᱱᱟ ᱥᱮ ᱪᱮᱫ? ᱟᱫᱚ ᱵᱚᱞᱮ ᱠᱷᱟᱹᱞᱤ ᱧᱮᱧᱮᱞ ᱠᱚ ᱦᱮᱡ ᱞᱮᱱᱟ, ᱟᱫᱚ ᱧᱟᱢ ᱠᱮᱫᱮᱭᱟ ᱠᱚ ᱛᱮ ᱚᱱᱟ ᱢᱤᱫᱴᱮᱡ ᱪᱮᱫ ᱪᱚᱝ ᱪᱟᱸᱫᱳ ᱵᱟᱵᱟᱣᱟᱜ ᱤᱭᱟᱹ ᱞᱮᱠᱟᱛᱮ ᱵᱟᱧᱪᱟᱣ ᱮᱱᱟ ᱮᱱᱛᱮᱫ ᱵᱚᱭᱦᱟ ᱫᱚ᱾ 100ᱴᱤ ᱠᱚ ᱪᱮᱠᱟ ᱫᱟᱲᱮᱭᱟᱜ ᱠᱟᱱᱟ ᱠᱚ᱾ ᱠᱮᱢᱯ ᱚᱱᱟ ᱠᱟᱱᱟ? ᱱᱩᱭ ᱫᱚ ᱱᱚᱰᱮ ᱜᱮ ᱢᱤᱫᱴᱮᱱ ᱟᱵᱚ ᱟᱨᱴᱥ ᱥᱮᱱᱴᱟᱨ ᱨᱮ ᱯᱟᱲᱦᱟᱜ ᱠᱟᱱᱟ᱾ ᱚ᱾ ᱟᱢ ᱦᱚᱸᱢ ᱯᱟᱲᱦᱟᱜ ᱠᱟᱱᱟ? ᱦᱮᱸ, ᱥᱮᱠᱮᱱᱰ ᱤᱭᱟᱨ᱾ ᱛᱤᱥ ᱠᱚ ᱟᱲᱟᱜ ᱠᱚᱣᱟ? ᱢᱮᱱ ᱫᱟᱠᱚ ᱠᱟᱹᱢᱤ ᱠᱟᱱᱟ᱾ ᱛᱚ ᱢᱟᱱᱮ ᱡᱟᱦᱟᱱᱟᱜ ᱜᱮ ᱦᱩᱭᱩᱜᱼᱟ, ᱢᱟᱱᱮ ᱩᱱᱠᱩ ᱜᱮ ᱢᱟᱱᱮ ᱢᱟᱦᱟᱥᱚᱭ ᱤᱱᱠᱩᱭᱟᱨᱤ ᱠᱚ ᱤᱫᱤ ᱠᱚᱣᱟ ᱠᱚ᱾ ᱛᱚ ᱚᱱᱟ ᱤᱱᱠᱩᱭᱟᱨᱤ ᱞᱮᱠᱟ ᱛᱮᱜᱮ ᱩᱱᱠᱩ ᱫᱚ ᱚᱱᱮ ᱩᱫᱽᱜᱟᱹᱣ ᱥᱟᱞᱟᱜ ᱠᱟᱱᱟ᱾ ᱟᱠᱚ ᱪᱮᱛᱟᱱ ᱨᱮ ᱫᱟᱞ ᱛᱚᱞ ᱫᱚ ᱵᱟᱝ ᱦᱩᱭᱩᱜ ᱠᱟᱱᱟ ᱥᱮ? ᱵᱟᱠᱚ ᱞᱟᱹᱭ ᱫᱟ, ᱵᱟᱠᱚ ᱞᱟᱹᱭ ᱫᱟ ᱫᱟᱞ ᱫᱚ᱾ ᱟᱪᱪᱷᱟ, ᱴᱷᱤᱠ ᱜᱮᱭᱟ᱾ ᱦᱮᱸ᱾ ᱟᱪᱪᱷᱟ, ᱟᱵᱚ ᱫᱚ ᱥᱟᱱᱛᱤ ᱛᱮᱜᱮ ᱵᱚ ᱛᱟᱦᱮᱱᱟ, ᱟᱵᱚ ᱢᱟ ᱡᱟᱦᱟᱸ ᱥᱟᱞᱟᱜ ᱵᱟᱵᱚ ᱡᱷᱚᱜᱽᱲᱟᱜᱼᱟ᱾ ᱵᱟᱝ᱾ ᱮᱱᱦᱤᱞᱳᱜ ᱡᱟᱦᱟᱸ ᱜᱷᱚᱴᱚᱱᱟ ᱦᱩᱭᱱᱟ, ᱪᱚᱞᱚ ᱚᱱᱟ ᱪᱮᱫ ᱤᱧ ᱢᱮᱱᱟ, ᱥᱚᱨᱦᱟᱭ ᱵᱟᱥᱠᱮ ᱛᱟᱦᱮᱸ ᱠᱟᱱᱟ ᱯᱟᱥᱮ? ᱥᱟᱠᱨᱟᱛ, ᱥᱟᱠᱨᱟᱛ, ᱦᱮᱸ᱾ ᱫᱚᱥᱟᱨ ᱦᱤᱞᱳᱜ ᱫᱚ ᱵᱟᱥᱠᱮ ᱯᱟᱲᱟᱣ ᱮᱱᱟ, 20 ᱛᱟᱹᱨᱤᱠᱷ᱾ ᱦᱮᱸ, ᱦᱮᱸ, ᱦᱮᱸ᱾ ᱟᱫᱚ ᱟᱵᱚ ᱫᱚ ᱡᱟᱦᱟᱸ ᱥᱟᱞᱟᱜ ᱫᱚ ᱵᱟᱵᱚ ᱞᱟᱜᱟᱜᱼᱟ, ᱟᱵᱚ ᱫᱚ ᱢᱚᱡᱽ ᱛᱮᱜᱮ ᱵᱚ ᱛᱟᱦᱮᱱᱟ᱾ ᱟᱨ ᱧᱮᱞᱟᱵᱚ ᱞᱟᱦᱟ ᱥᱮᱱ ᱡᱩᱫᱤ